ᱟᱹᱰᱤ ᱫᱤᱱ ᱯᱤᱥᱤ ᱴᱷᱮᱱ ᱛᱟᱦᱮᱸ ᱦᱩᱭᱱᱟ, ᱱᱤᱛᱚᱜ ᱫᱚ ᱨᱩᱣᱟᱹᱲ ᱨᱮᱱᱟᱜ ᱯᱟᱞᱟ᱾ ᱚᱲᱟᱜ ᱫᱩᱣᱟᱹᱨ ᱠᱚ ᱡᱚᱛᱚ ᱞᱮ ᱠᱷᱟᱹᱞᱤ ᱦᱚᱴᱚ ᱠᱟᱛᱟᱭ ᱠᱟᱱᱟ᱾ ᱦᱚᱞᱟ ᱫᱤᱫᱤ ᱛᱟᱹᱠᱤᱱ ᱠᱤᱱ ᱪᱟᱞᱟᱣᱱᱟ ᱟᱨ ᱛᱮᱦᱮᱧ ᱫᱚ ᱤᱧ᱾ ᱯᱤᱥᱤᱭᱟᱜ ᱢᱚᱱᱮ ᱫᱚ ᱠᱟᱹᱴᱤᱡ ᱫᱚ ᱠᱷᱟᱨᱟᱯ ᱜᱮᱛᱟᱭᱟ, ᱠᱟᱨᱚᱱ ᱡᱚᱛᱚ ᱢᱤᱫ ᱥᱟᱶ ᱛᱮᱞᱮ ᱵᱟᱹᱜᱤ ᱦᱚᱴᱚ ᱟᱭ ᱠᱟᱱᱟᱞᱮ᱾ ᱱᱤᱛᱚᱜ ᱯᱤᱥᱤ ᱤᱫᱤ ᱦᱚᱴᱚ ᱠᱟᱹᱧ ᱠᱟᱱᱟ ᱥᱴᱮᱥᱚᱱ᱾ ᱚᱸᱰᱮ ᱠᱷᱚᱱᱟᱜ ᱴᱨᱮᱱ ᱨᱮ ᱫᱮᱡ ᱠᱟᱛᱮ ᱮᱠᱫᱚᱢ ᱤᱧ ᱪᱟᱞᱟᱜᱼᱟ ᱦᱟᱣᱲᱟ᱾ ᱤᱧᱟᱹᱜ ᱦᱚᱸ ᱢᱚᱱᱮ ᱫᱚ ᱠᱷᱟᱨᱟᱯ, ᱢᱮᱱᱠᱷᱟᱱ ᱪᱤᱠᱟᱹᱭᱟ, ᱡᱚᱛᱚ ᱦᱚᱲ ᱜᱮ ᱟᱯᱱᱟᱨᱟᱜ ᱚᱲᱟᱜ ᱫᱚ ᱨᱩᱣᱟᱹᱲ ᱜᱮ ᱞᱟᱜᱟᱣ ᱵᱚᱱᱟ᱾ ᱛᱚ ᱛᱮᱦᱮᱧ ᱫᱚ ᱚᱲᱟᱜ ᱫᱚ ᱵᱟᱹᱧ ᱨᱩᱣᱟᱹᱲ ᱠᱟᱱᱟ, ᱛᱮᱦᱮᱧ ᱤᱧ ᱪᱟᱞᱟᱜ ᱠᱟᱱᱟ ᱯᱤᱥᱤ ᱛᱟᱠᱚ ᱴᱷᱮᱱ᱾ ᱟᱨ ᱧᱮᱞ ᱯᱮ, ᱴᱨᱮᱱ ᱨᱮ ᱫᱮᱡ ᱠᱟᱛᱮ ᱤᱧ ᱵᱩᱡᱷᱟᱹᱣ ᱫᱟᱲᱮᱭᱟᱜ ᱠᱟᱱᱟ ᱡᱮ ᱤᱧᱟᱹᱜ ᱦᱟᱭᱤᱴ ᱛᱤᱱᱟᱹᱜ ᱠᱷᱟᱴᱚ ᱜᱮᱛᱤᱧᱟ᱾ ᱪᱮᱫᱟᱜ ᱤᱧ ᱵᱩᱡᱷᱟᱹᱣ ᱠᱮᱫᱟ, ᱟᱯᱮ ᱦᱚᱸ ᱱᱤᱥᱪᱚᱭ ᱯᱮ ᱵᱩᱡᱽ ᱫᱟᱲᱮᱭᱟᱜ ᱠᱟᱱᱟ᱾ ᱟᱹᱰᱤ ᱜᱷᱟᱹᱲᱤᱡ ᱛᱟᱺᱜᱤ ᱛᱟᱲᱟᱜ ᱯᱚᱨ ᱯᱷᱟᱭᱱᱟᱞᱤ ᱯᱤᱥᱤ ᱛᱟᱹᱠᱤᱱ ᱠᱤᱱ ᱦᱮᱡ ᱮᱱᱟ ᱠᱤᱱ᱾ ᱟᱨ ᱱᱤᱛᱚᱜ ᱟᱞᱮ ᱞᱮ ᱪᱟᱞᱟᱜ ᱠᱟᱱᱟ ᱩᱛᱛᱚᱨᱯᱟᱲᱟ᱾ ᱱᱚᱰᱮ ᱯᱨᱚᱛᱮᱠ ᱵᱚᱪᱷᱚᱨ ᱜᱮ ᱠᱟᱞᱪᱟᱨᱟᱞ ᱚᱱᱩᱥᱴᱷᱟᱱ ᱦᱩᱭᱩᱜᱼᱟ, ᱡᱟᱦᱟᱸ ᱛᱤᱱᱟᱹᱜ ᱩᱛᱛᱚᱨᱯᱟᱲᱟ ᱨᱮ ᱥᱟᱱᱛᱟᱲ ᱠᱚ ᱢᱮᱱᱟᱜ ᱠᱚᱣᱟ, ᱡᱚᱛᱚ ᱦᱚᱲ ᱢᱮᱥᱟ ᱠᱟᱛᱮ ᱱᱚᱣᱟ ᱚᱱᱩᱥᱴᱷᱟᱱ ᱫᱚᱠᱚ ᱮᱨᱮᱧᱡᱽ ᱟᱠᱟᱫᱟ᱾ ᱛᱚ ᱚᱱᱟ ᱨᱮᱱᱟᱜ ᱜᱮ ᱨᱤᱦᱟᱨᱥᱮᱞ ᱪᱟᱞᱟᱜ ᱠᱟᱱᱟ᱾ ᱱᱚᱰᱮ ᱫᱚ ᱜᱤᱫᱽᱨᱟᱹ ᱯᱤᱫᱽᱨᱟᱹ ᱠᱷᱚᱱ ᱡᱚᱛᱚ ᱦᱚᱲ ᱠᱚ ᱯᱟᱨᱴᱤᱥᱤᱯᱮᱴᱟ, ᱢᱤᱫ ᱥᱟᱶ ᱛᱮᱠᱚ ᱨᱟᱹᱥᱠᱟᱹᱭᱟᱠᱚ᱾ ᱢᱟᱢᱟ ᱜᱚᱲᱚᱢ ᱯᱨᱚᱛᱮᱠ ᱵᱚᱪᱷᱚᱨ ᱦᱤᱡᱩᱜᱼᱟ ᱢᱮᱱ ᱠᱟᱫᱤᱧᱟ, ᱢᱮᱱᱠᱷᱟᱱ ᱤᱧᱟᱹᱜ ᱚᱠᱛᱚ ᱵᱟᱝ ᱦᱚᱛᱮᱡ ᱛᱮ ᱵᱟᱹᱧ ᱦᱮᱡ ᱫᱟᱲᱮ ᱠᱟᱫᱟ᱾ ᱛᱚ ᱚᱱᱟᱜᱮ ᱱᱤᱭᱟᱹ ᱵᱟᱨ ᱫᱚ ᱧᱮᱧᱮᱞᱤᱧ ᱦᱮᱡ ᱟᱠᱟᱱᱟ᱾ ᱟᱨ ᱨᱤᱦᱟᱨᱥᱮᱞ ᱦᱩᱭ ᱠᱟᱛᱮ ᱚᱲᱟᱜ ᱪᱟᱞᱟᱣ ᱠᱟᱛᱮ ᱤᱧᱤᱧ ᱧᱮᱞᱮᱭᱟ ᱢᱟᱢᱟ ᱜᱚᱲᱚᱢ ᱫᱚ ᱫᱟᱠᱟ ᱡᱚᱢ ᱡᱚᱢ ᱛᱮ ᱜᱳᱯᱟᱞ ᱵᱷᱟᱴ ᱮ ᱧᱮᱞ ᱮᱫᱟ᱾ ᱪᱚᱞᱚ ᱛᱚᱵᱮ ᱤᱧ ᱦᱚᱸᱧ ᱡᱚᱭᱮᱱ ᱞᱮᱜᱮ ᱜᱳᱯᱟᱞ᱾